ᱥᱟᱱᱟᱢ ᱠᱚ ᱡᱚᱦᱟᱨ, ᱤᱧ ᱫᱮᱵᱽᱨᱟᱡᱽ ᱦᱟᱸᱥᱫᱟ, ᱟᱨ ᱱᱚᱣᱟ ᱨᱩᱥᱤᱠᱟ ᱟᱠᱷᱲᱟ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱱᱚᱝᱠᱟᱱ ᱢᱤᱫᱴᱤᱡ ᱥᱟᱵᱡᱮᱠᱴ ᱟᱹᱜᱩ ᱠᱟᱛᱮᱧ ᱦᱮᱡ ᱟᱠᱟᱱᱟ, ᱡᱟᱦᱟᱸ ᱫᱚ ᱥᱳᱥᱟᱞ ᱢᱤᱰᱤᱭᱟ ᱠᱚᱨᱮ ᱟᱹᱰᱤ ᱦᱚᱲ ᱠᱩᱠᱞᱤ ᱠᱚ ᱫᱚᱦᱚᱭᱟ ᱟᱨ ᱵᱟᱰᱟᱭ ᱥᱟᱱᱟᱭᱮᱫ ᱵᱚᱱᱟ ᱡᱮ ᱵᱟᱝ ᱟᱵᱚ ᱱᱚᱣᱟ ᱥᱟᱨᱱᱟ ᱫᱷᱚᱨᱚᱢ ᱫᱚ ᱚᱠᱟ ᱠᱷᱚᱱ ᱦᱮᱡ ᱮᱱᱟ ᱟᱨ ᱪᱮᱫ ᱞᱮᱠᱟᱨᱮ ᱦᱚᱲ ᱛᱮᱦᱮᱧ ᱠᱚ ᱢᱟᱱᱟᱣ ᱵᱟᱛᱟᱣᱮᱫᱼᱟ, ᱟᱨ ᱪᱮᱫᱟᱜ ᱟᱵᱚ ᱫᱚ ᱪᱮᱫ ᱞᱟᱹᱜᱤᱫ ᱱᱚᱣᱟ ᱥᱟᱨᱱᱟ ᱫᱷᱚᱨᱚᱢ ᱫᱚᱵᱚ ᱢᱟᱱᱟᱣᱟ, ᱚᱠᱟ ᱠᱷᱚᱱ ᱵᱚ ᱧᱟᱢ ᱟᱠᱟᱜᱼᱟ, ᱦᱮᱸ, ᱱᱚᱣᱟ ᱨᱮ ᱪᱮᱫ ᱵᱮᱱᱤᱯᱷᱤᱴ ᱢᱮᱱᱟᱜᱼᱟ? ᱪᱮᱫ ᱟᱨ ᱱᱚᱣᱟ ᱥᱟᱨᱱᱟ ᱫᱷᱚᱨᱚᱢ ᱵᱚ ᱢᱟᱱᱟᱣ ᱞᱮᱠᱷᱟᱱ ᱟᱵᱚ ᱪᱮᱫ ᱵᱮᱱᱤᱯᱷᱤᱴ ᱵᱚ ᱧᱟᱢ ᱫᱟᱲᱮᱭᱟᱜᱼᱟ? ᱯᱳᱭᱞᱳ ᱠᱟᱛᱷᱟ ᱦᱩᱭᱩᱜ ᱠᱟᱱᱟ, ᱱᱚᱣᱟ ᱫᱷᱚᱨᱚᱢ ᱚᱠᱟ ᱠᱷᱚᱱ ᱦᱮᱡ ᱮᱱᱟ ᱟᱨ ᱪᱮᱫ ᱞᱮᱠᱟ ᱨᱮᱠᱚ ᱯᱟᱸᱡᱟ ᱧᱟᱢ ᱟᱠᱟᱫᱼᱟ, ᱚᱱᱟ ᱠᱟᱛᱷᱟ ᱵᱚ ᱵᱟᱰᱟᱭᱟ᱾ ᱤᱧ ᱠᱩᱞᱤ ᱠᱤᱱᱟ ᱵᱚ, ᱡᱟᱦᱟᱸᱭ ᱫᱚ ᱥᱚᱢᱟᱡᱽ ᱞᱟᱹᱜᱤᱫ ᱠᱤᱱ ᱠᱟᱹᱢᱤᱭᱮᱫᱼᱟ, ᱟᱨ ᱥᱤ ᱴᱩᱰᱩ ᱛᱟᱹᱠᱤᱱ, ᱨᱟᱢᱪᱚᱸᱫᱽᱨᱚ ᱴᱩᱰᱩ ᱛᱟᱹᱠᱤᱱ, ᱩᱱᱠᱤᱱ ᱵᱚ ᱠᱩᱞᱤ ᱠᱤᱱᱟ᱾ ᱩᱱᱠᱤᱱᱟᱜ ᱠᱟᱛᱷᱟ ᱠᱷᱚᱱ, ᱢᱚᱪᱟ ᱠᱷᱚᱱ ᱵᱚ ᱟᱸᱡᱚᱢᱟ ᱢᱤᱫ ᱵᱟᱨ ᱯᱚᱫ ᱠᱟᱛᱷᱟ, ᱛᱤᱱᱟᱹᱜ ᱮᱲᱮ ᱛᱤᱱᱟᱹᱜ ᱥᱟᱹᱨᱤ, ᱟᱨ ᱚᱠᱟ ᱠᱷᱚᱱ ᱪᱮᱫ ᱞᱮᱠᱟ ᱦᱮᱡ ᱮᱱᱟ, ᱟᱨ ᱚᱠᱟ ᱠᱷᱚᱱ ᱱᱚᱣᱟ ᱠᱟᱛᱷᱟ ᱫᱚ ᱟᱹᱠᱤᱱ ᱠᱤᱱ ᱧᱟᱢ ᱛᱩᱫ ᱟᱠᱟᱫᱼᱟ, ᱚᱱᱟ ᱜᱮᱵᱚ ᱵᱟᱰᱟᱭᱟ᱾ ᱛᱚᱵᱮ ᱥᱟᱹᱜᱩᱱ ᱫᱟᱨᱟᱢᱮᱫ ᱠᱤᱱᱟᱞᱤᱧ ᱱᱚᱣᱟ ᱨᱩᱥᱤᱠᱟ ᱟᱠᱷᱲᱟ ᱨᱮ᱾ ᱡᱚᱦᱟᱨ᱾ ᱮᱸᱜᱟᱧ ᱠᱚ, ᱟᱹᱯᱩᱧ ᱠᱚ, ᱢᱟᱹᱭ ᱠᱚ, ᱵᱟᱹᱵᱩ ᱠᱚ, ᱡᱚᱛᱚ ᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱥᱟᱲᱟ ᱥᱮᱞᱮᱫ ᱜᱚᱲᱚ ᱡᱳᱲ ᱞᱤᱧ ᱪᱟᱞ ᱟᱯᱮ ᱠᱟᱱᱟ᱾ ᱛᱚ, ᱱᱚᱣᱟ ᱥᱟᱨᱱᱟ ᱫᱷᱚᱨᱚᱢ ᱠᱟᱛᱷᱟ ᱱᱩᱠᱤᱱ ᱫᱩᱵᱨᱟᱹᱡᱽ ᱦᱟᱸᱥᱫᱟᱜ ᱛᱟᱹᱠᱤᱱ ᱡᱟᱦᱟᱸ ᱠᱤᱱ ᱠᱩᱠᱞᱤ ᱠᱤᱱ ᱫᱚᱦᱚ ᱠᱮᱜᱼᱟ, ᱟᱫᱚ ᱚᱱᱟ ᱞᱮᱠᱟᱛᱮ ᱟᱹᱞᱤᱧ ᱞᱟᱹᱱᱟᱹᱭ ᱛᱟᱹᱞᱤᱧ ᱢᱮᱱᱟᱜᱼᱟ, ᱞᱟᱹᱭ ᱨᱩᱣᱟᱹᱲ ᱟᱹᱞᱤᱧ᱾ ᱪᱮᱫ ᱞᱮᱠᱟᱛᱮ ᱫᱷᱚᱨᱚᱢ ᱨᱮᱱᱟᱜ ᱵᱚ ᱯᱟᱸᱡᱟ ᱧᱟᱢ ᱠᱮᱜᱼᱟ? ᱦᱳᱭ, ᱟᱫᱚ ᱱᱚᱣᱟ ᱫᱚ ᱱᱤᱛ ᱨᱮᱫᱚ ᱵᱟᱵᱚ ᱯᱟᱸᱡᱟ ᱧᱟᱢ ᱠᱟᱜᱼᱟ᱾ ᱡᱟᱦᱟᱸ ᱛᱤᱥ ᱠᱷᱚᱱ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱚᱯᱮᱞ ᱟᱠᱟᱱᱟ, ᱪᱤᱠᱤᱱ ᱡᱚᱱᱚᱢ ᱞᱮᱱᱟ, ᱩᱱ ᱠᱷᱚᱱ ᱜᱮ ᱱᱚᱣᱟ ᱫᱚ ᱢᱟᱱᱮ ᱡᱤᱣᱤ ᱨᱮᱭᱟᱜ ᱫᱩᱜ ᱫᱚᱦᱚ ᱧᱟᱢ ᱞᱮᱠᱟᱛᱮ ᱚᱱᱟ ᱠᱤᱱ ᱧᱟᱢ ᱠᱟᱜᱼᱟ᱾ ᱟᱨ ᱩᱱᱠᱤᱱ ᱜᱮ ᱱᱚᱛᱮ ᱠᱤᱱ ᱞᱟᱹᱭ ᱟᱹᱜᱩ ᱟᱠᱟᱫ ᱵᱚᱱᱟ, ᱚᱱᱟ ᱦᱚᱨ ᱰᱟᱦᱟᱨ ᱜᱮ ᱱᱤᱛᱚᱜ ᱦᱚᱸ ᱵᱚ ᱯᱟᱸᱡᱟ ᱟᱠᱟᱫᱼᱟ᱾ ᱟᱫ ᱟᱫ ᱛᱚᱯᱟᱜ ᱛᱚᱯᱟᱜ ᱨᱮᱦᱚᱸ ᱮᱠᱮᱱ ᱠᱟᱛᱷᱟ ᱵᱟᱭ ᱧᱟᱯᱟᱢ ᱠᱟᱱ ᱨᱮᱦᱚᱸ, ᱮᱠᱮᱱ ᱩᱱᱠᱤᱱ ᱠᱤᱱ ᱧᱟᱢ ᱟᱠᱟᱫ ᱵᱚᱱᱟ᱾ ᱟᱫᱚ ᱥᱟᱨᱱᱟ ᱫᱷᱚᱨᱚᱢ ᱨᱮᱭᱟᱜ ᱠᱟᱛᱷᱟ ᱫᱚ ᱦᱤᱛᱟᱹᱞ ᱦᱚᱲ ᱥᱮᱨᱮᱧ ᱵᱟᱠᱷᱮᱬ ᱱᱟᱦᱟᱜ ᱯᱮ ᱧᱮᱞ ᱞᱮᱠᱷᱟᱱ ᱚᱸᱰᱮ ᱠᱷᱚᱱ ᱯᱮ ᱧᱟᱢᱟ, ᱚᱸᱰᱮ ᱚᱞ ᱟᱠᱟᱱᱟ᱾ ᱟᱫᱚ ᱮᱱᱛᱮ ᱨᱮᱦᱚᱸ ᱟᱹᱞᱤᱧᱟᱜ ᱢᱚᱪᱟ ᱠᱷᱚᱱ ᱠᱟᱹᱡ ᱫᱷᱟᱨᱟ ᱞᱤᱧ ᱞᱟᱹᱭᱟ᱾ ᱢᱟᱱᱮ ᱡᱤᱣᱤ ᱥᱤᱨᱤᱡ ᱨᱮᱭᱟᱜ ᱠᱟᱛᱷᱟ, ᱫᱷᱟᱹᱨᱛᱤ ᱥᱤᱨᱤᱡ ᱨᱮᱭᱟᱜ ᱠᱟᱛᱷᱟ ᱢᱟ ᱢᱮᱱᱟᱜ ᱜᱮᱭᱟ, ᱟᱫᱚ ᱵᱟᱱᱟᱨ ᱞᱤᱧ ᱞᱟᱹᱭ ᱫᱟᱲᱮᱭᱟᱯᱮ ᱪᱮ ᱵᱟᱝ, ᱵᱟᱹᱠᱤ ᱡᱤᱣᱤ ᱥᱤᱨᱤᱡ ᱨᱮᱭᱟᱜ ᱠᱟᱛᱷᱟ ᱞᱤᱧ ᱤᱭᱟᱹᱭᱟ᱾ ᱟᱫᱚ ᱫᱷᱚᱨᱢᱚ ᱟᱨ ᱯᱤᱞᱪᱩ ᱦᱟᱲᱟᱢ ᱛᱟᱹᱠᱤᱱᱟᱜ ᱠᱟᱛᱷᱟ ᱜᱮ ᱱᱟᱦᱟᱜ ᱚᱸᱰᱮ ᱫᱚ ᱢᱮᱱᱟᱜᱼᱟ᱾ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱠᱟᱛᱷᱟ ᱟᱨ ᱫᱷᱚᱨᱢᱚ, ᱩᱱᱠᱩ ᱪᱮᱫ ᱞᱮᱠᱟ ᱠᱚ ᱜᱟᱞᱢᱟᱨᱟᱣ ᱠᱟᱱ ᱛᱟᱦᱮᱸᱫ, ᱥᱚᱛ ᱡᱩᱜᱽ ᱨᱮᱭᱟᱜ ᱠᱟᱛᱷᱟ ᱩᱱ ᱡᱚᱦᱚᱜ ᱨᱮ᱾ ᱟᱢᱮᱢ ᱥᱟᱱᱟᱝᱟ ᱞᱮᱠᱟᱜᱮ ᱚᱣᱟᱝ ᱥᱤᱨᱤᱡᱮᱱ, ᱚᱱᱟ ᱛᱟᱞᱟᱨᱮ ᱫᱷᱟᱹᱨᱛᱤ ᱦᱚᱸ ᱱᱟᱯᱟᱭ ᱜᱮᱢ ᱧᱮᱞ ᱠᱮᱫ᱾ ᱫᱷᱟᱹᱨᱛᱤ ᱪᱮᱛᱟᱱ ᱡᱤᱣᱤ ᱥᱤᱨᱤᱡ ᱚᱝ ᱟᱫᱚᱢ ᱚᱝ ᱠᱮᱫ, ᱦᱟᱸᱥ ᱦᱟᱸᱥᱞᱤ ᱡᱤᱣᱤ ᱫᱚᱠᱤᱱ ᱵᱷᱟᱹᱱᱰᱩ ᱟᱬᱜᱚᱭᱮᱱ᱾ ᱫᱷᱟᱹᱨᱛᱤ ᱨᱮᱢᱟ ᱚᱛ ᱢᱟ ᱩᱱᱢᱟ ᱞᱟᱛᱟᱨ ᱞᱮᱱ ᱛᱟᱦᱮᱸᱫ, ᱫᱷᱟᱹᱨᱛᱤ ᱪᱮᱛᱟᱱ ᱫᱟᱜ ᱛᱟᱦᱮᱸ ᱠᱟᱱ, ᱫᱟᱜ ᱪᱮᱛᱟᱱ ᱯᱷᱚᱛᱚ᱾ ᱦᱟᱸᱥ ᱡᱤᱣᱤ ᱠᱤᱱ ᱫᱷᱟᱹᱨᱛᱤ ᱪᱮᱛᱟᱱ ᱟᱵᱚᱜ ᱠᱤᱱ ᱢᱮᱱ ᱠᱮᱫ, ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ᱾ ᱯᱷᱚᱛᱚ ᱪᱮᱛᱟᱱ ᱫᱟᱜ ᱪᱮᱛᱟᱱ ᱦᱟᱸᱥ ᱦᱟᱸᱥᱞᱤ ᱠᱤᱱ ᱟᱬᱜᱚ ᱨᱟᱠᱟᱵ ᱯᱟᱭᱨᱟ ᱮᱱᱮᱡ ᱵᱤᱞᱤ ᱠᱤᱱ ᱵᱮᱡ ᱠᱮᱫ᱾ ᱯᱷᱚᱛᱚ ᱪᱮᱛᱟᱱ ᱫᱟᱜ ᱪᱮᱛᱟᱱ ᱦᱟᱸᱥᱞᱤ ᱵᱤᱞᱤ ᱠᱷᱚᱱ ᱫᱷᱟᱹᱨᱛᱤ ᱫᱟᱜ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱩᱱᱠᱩ ᱡᱤᱣᱤ ᱛᱮᱦᱚᱸ ᱟᱢᱟᱜ ᱨᱤᱠᱟᱹ ᱵᱟᱝ ᱥᱟᱹᱛ ᱞᱮᱱ, ᱫᱷᱟᱹᱨᱛᱤ ᱪᱮᱛᱟᱱ ᱡᱤᱣᱤ ᱡᱟᱱᱟᱢ ᱠᱟᱭ ᱮᱢ ᱚᱝ ᱠᱮᱫ᱾ ᱫᱷᱟᱹᱨᱛᱤ ᱪᱮᱛᱟᱱ ᱡᱤᱣᱤ ᱡᱟᱱᱟᱢ ᱠᱟᱭ ᱮᱢ᱾ ᱦᱤᱦᱤᱲᱤ ᱯᱷᱩᱴᱟᱹᱜ ᱨᱟᱠᱟᱵ ᱮᱱ ᱫᱷᱟᱹᱨᱛᱤ ᱫᱟᱜ ᱪᱮᱛᱟᱱ, ᱯᱤᱯᱤᱲᱤ ᱟᱴᱮᱫ ᱟᱹᱪᱩᱨᱮᱱ ᱦᱤᱦᱤᱲᱤ ᱵᱮᱲᱟᱭ᱾ ᱦᱟᱸᱥ ᱦᱟᱸᱥᱞᱤ ᱡᱤᱣᱤ ᱫᱚᱠᱤᱱ ᱩᱰᱟᱹᱣ ᱨᱟᱠᱟᱵ ᱮᱱ ᱦᱤᱦᱤᱲᱤ ᱯᱤᱯᱤᱲᱤ ᱪᱮᱛᱟᱱ ᱵᱤᱞᱤ ᱠᱤᱱ ᱢᱮᱱ ᱠᱮᱫ᱾ ᱦᱮᱲ ᱦᱤᱦᱤᱲᱤᱭᱟᱹ ᱜᱮ ᱦᱤᱦᱤᱲᱤ ᱫᱷᱤᱨᱤ ᱞᱮᱱ ᱛᱟᱦᱮᱸᱫ, ᱯᱤᱲᱯᱤᱲᱤᱭᱟᱹ ᱜᱮ ᱯᱤᱯᱤᱲᱤ ᱜᱤᱛᱤᱞ ᱞᱮᱱ ᱛᱟᱦᱮᱸᱫ᱾ ᱦᱟᱸᱥ ᱦᱟᱸᱥᱞᱤ ᱡᱤᱣᱤ ᱫᱚᱠᱤᱱ ᱩᱰᱟᱹᱣ ᱨᱟᱠᱟᱵ ᱮᱱ, ᱟᱬᱜᱚ ᱨᱟᱠᱟᱵ ᱮᱱ, ᱚᱠᱟ ᱨᱮᱠᱤᱱ ᱵᱤᱞᱤ ᱵᱟᱹᱠᱤᱱ ᱛᱷᱤᱨ ᱫᱟᱲᱮᱭᱟᱫ᱾ ᱫᱷᱤᱨᱤ ᱪᱮᱛᱟᱱ ᱜᱤᱛᱤᱞ ᱪᱮᱛᱟᱱ ᱡᱤᱣᱤ ᱡᱟᱱᱟᱢ ᱢᱟ ᱡᱩᱛ ᱢᱟ ᱵᱟᱢ ᱢᱮᱛᱟᱨ, ᱟᱫᱚ ᱠᱟᱦᱮᱫ ᱮᱢ ᱚᱝ ᱠᱮᱫ᱾ ᱦᱚᱭ ᱫᱟᱲᱮᱛᱮ ᱫᱟᱜ ᱠᱷᱚᱱ ᱫᱟᱜ ᱨᱤᱢᱤᱞ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱫᱟᱜ ᱫᱚ ᱡᱟᱹᱲᱤᱭᱮᱱ᱾ ᱟᱢᱟᱜ ᱠᱟᱦᱮᱫ ᱛᱮᱜᱮ ᱟᱨᱦᱚᱸ ᱦᱟᱥᱟ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱛᱟᱥᱟᱫ ᱫᱟᱨᱮᱭᱮᱱ᱾ ᱛᱟᱥᱟᱫ ᱛᱟᱞᱟ ᱦᱟᱸᱥ ᱦᱟᱸᱥᱞᱤ ᱡᱤᱣᱤ ᱠᱤᱱ ᱵᱤᱞᱤ ᱠᱮᱫ, ᱯᱤᱯᱤᱲᱤ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱩᱱᱠᱩ ᱡᱤᱣᱤ ᱛᱮᱦᱚᱸ ᱟᱢᱟᱜ ᱨᱤᱠᱟᱹ ᱵᱟᱝ ᱥᱟᱹᱛ ᱞᱮᱱ, ᱟᱢ ᱢᱟ ᱢᱟᱱᱟ ᱢᱟᱹᱱᱢᱤ ᱡᱚᱱᱚᱢ ᱚᱝ ᱟᱫᱚᱢ ᱚᱝ ᱠᱮᱫ᱾ ᱦᱤᱦᱤᱲᱤ ᱨᱮ ᱥᱤᱨᱟᱹᱢ ᱪᱮᱛᱟᱱ ᱠᱟᱨᱟᱢ ᱫᱟᱨᱮᱭᱮᱱ, ᱚᱱᱟ ᱪᱮᱛᱟᱱ ᱰᱟᱹᱨ ᱫᱚ ᱟᱹᱰᱤ ᱡᱩᱛ ᱜᱮ ᱪᱟᱸᱜᱟᱭᱮᱱ᱾ ᱦᱟᱸᱥ ᱦᱟᱸᱥᱞᱤ ᱠᱤᱱ ᱚᱱᱟᱨᱮ ᱛᱩᱠᱟᱹ ᱠᱤᱱ ᱛᱟᱭ ᱠᱮᱫ, ᱤᱱᱟᱹ ᱠᱟᱛᱮ ᱚᱸᱰᱮ ᱵᱟᱨᱭᱟ ᱵᱤᱞᱤ ᱠᱤᱱ ᱵᱮᱡ ᱠᱮᱫ᱾ ᱠᱟᱨᱟᱢ ᱪᱮᱛᱟᱱ ᱦᱟᱸᱥ ᱦᱟᱸᱥᱞᱤ ᱡᱤᱣᱤ ᱵᱤᱞᱤ ᱠᱷᱚᱱ ᱦᱟᱦᱟᱲᱟ ᱜᱮᱠᱤᱱ ᱡᱟᱱᱟᱢᱮᱱ ᱢᱟᱹᱱᱢᱤ ᱦᱚᱯᱚᱱ ᱠᱤᱱ᱾ ᱢᱤᱫ ᱢᱟ ᱠᱚᱲᱟ ᱢᱤᱫ ᱢᱟ ᱠᱩᱲᱤ ᱩᱱᱠᱤᱱ ᱦᱚᱯᱚᱱ ᱠᱤᱱ ᱚᱣᱟ ᱚᱣᱟ ᱱᱮᱦᱚᱨ ᱠᱮᱫ, ᱱᱮᱦᱚᱨ ᱢᱮᱠᱤᱱ ᱨᱟᱜ ᱠᱮᱫ ᱫᱟᱭᱟ ᱜᱮ᱾ ᱢᱟᱹᱱᱢᱤ ᱦᱚᱯᱚᱱ ᱠᱤᱱᱟᱜ ᱨᱟᱜ ᱫᱚ ᱟᱢᱮᱢ ᱟᱸᱡᱚᱢ ᱠᱮᱫ, ᱩᱱᱠᱤᱱ ᱟᱛᱮ ᱤᱧᱟᱹᱜ ᱥᱟᱱᱟᱝ ᱥᱟᱹᱛᱩᱜ ᱟᱢ ᱢᱮᱱ ᱠᱮᱫ, ᱩᱱᱠᱤᱱ ᱟᱛᱮ ᱤᱧᱟᱹᱜ ᱥᱟᱱᱟᱝ ᱥᱟᱹᱛᱩᱜ ᱟᱢ ᱢᱮᱱ ᱠᱮᱫ᱾ ᱦᱟᱸᱥ ᱦᱟᱸᱥᱞᱤ ᱠᱤᱱ ᱫᱚ ᱢᱮᱱᱮᱠ ᱩᱱᱠᱤᱱ ᱦᱟᱜ ᱨᱟᱜ ᱫᱚ ᱵᱟᱝᱠᱤᱱ ᱫᱤᱥᱟᱹ ᱫᱟᱲᱮᱭᱟᱫ, ᱟᱢᱠᱤᱱ ᱨᱟᱜ ᱟᱫ ᱢᱮ᱾ ᱦᱟᱸᱥ ᱦᱟᱸᱥᱞᱤ ᱠᱤᱱᱟᱜ ᱨᱟᱜ ᱦᱚᱸ ᱟᱢᱮᱢ ᱟᱸᱡᱚᱢ ᱠᱮᱫ, ᱢᱟᱹᱱᱢᱤ ᱦᱚᱯᱚᱱ ᱦᱟᱜ ᱨᱟᱜ ᱞᱟᱹᱜᱤᱫ ᱫᱟᱲᱮᱢ ᱚᱝ ᱟᱫ ᱠᱤᱱ᱾ ᱦᱟᱦᱟᱲᱟ ᱜᱮ ᱨᱟᱹᱥᱠᱟᱹ ᱜᱮ ᱦᱟᱸᱥᱞᱤ ᱢᱚᱪᱟ ᱠᱷᱚᱱ ᱛᱚᱣᱟ ᱨᱟᱥᱟ ᱥᱮᱛᱮᱧ ᱛᱩᱫ ᱮᱱ, ᱚᱱᱟᱢ ᱪᱮᱡᱟᱫ ᱠᱤᱱ᱾ ᱛᱤᱢᱤᱱ ᱫᱤᱱ ᱛᱮᱠᱷᱟᱱ ᱜᱮ ᱩᱱᱠᱤᱱ ᱢᱟᱹᱱᱢᱤ ᱦᱚᱯᱚᱱ ᱠᱤᱱ ᱦᱟᱨᱟ ᱤᱫᱤ ᱜᱚᱫ ᱮᱱ ᱛᱮᱠᱤᱱ ᱚᱸᱵᱟ ᱮᱠᱲᱩᱢ ᱮᱱ᱾ ᱟᱫᱚ ᱦᱤᱛᱟᱹᱞ ᱨᱮᱭᱟᱜ ᱠᱟᱛᱷᱟ ᱫᱚ ᱟᱹᱰᱤ ᱜᱟᱱ ᱢᱮᱱᱟᱜᱼᱟ, ᱟᱫᱚ ᱛᱮᱦᱮᱧ ᱫᱚ ᱱᱤᱱᱟᱹᱜ ᱜᱮ ᱞᱟᱹᱭ ᱠᱟᱛᱮ ᱞᱤᱧ ᱠᱮᱪᱮᱫᱮᱜᱼᱟ᱾ ᱢᱟᱹᱱᱢᱤ ᱥᱤᱨᱤᱡᱽ ᱨᱮᱭᱟᱜ ᱠᱟᱛᱷᱟ ᱠᱟᱱᱟ ᱱᱚᱣᱟ ᱫᱚ᱾ ᱮᱱᱠᱷᱟᱱ ᱢᱟᱹᱱᱢᱤ ᱥᱤᱨᱤᱡᱽ ᱛᱟᱭᱚᱢ ᱱᱟᱜ ᱫᱷᱚᱨᱚᱢ ᱪᱮᱫ ᱞᱮᱠᱟ ᱨᱮᱵᱚ ᱧᱟᱢ ᱠᱮᱜᱼᱟ? ᱚᱱᱟ ᱠᱟᱛᱷᱟ ᱞᱤᱧ ᱚᱠᱟ ᱠᱷᱚᱱ? ᱚᱱᱟ ᱠᱟᱛᱷᱟ ᱠᱟᱹᱴᱤᱡ ᱞᱟᱹᱭ ᱧᱚᱜ ᱵᱤᱱ, ᱪᱮᱫᱟᱜ ᱥᱮ ᱫᱷᱚᱨᱚᱢ ᱨᱟᱯᱟᱪᱟᱜ ᱱᱤᱛᱚᱜ ᱫᱤᱥᱚᱢ ᱨᱮ, ᱫᱩᱱᱤᱭᱟᱹ ᱨᱮ ᱪᱟᱹᱞᱩ ᱟᱠᱟᱱᱟ᱾ ᱦᱚᱲ ᱠᱚ ᱠᱩᱠᱞᱤ ᱠᱟᱱᱟ, ᱱᱚᱣᱟ ᱫᱷᱚᱨᱚᱢ ᱫᱚ ᱚᱠᱟ ᱠᱷᱚᱱ ᱦᱮᱡ ᱮᱱᱟ ᱟᱨ ᱪᱮᱫ ᱞᱮᱠᱟ ᱛᱮᱵᱚ ᱧᱟᱢ ᱠᱮᱜᱼᱟ? ᱚᱱᱟ ᱠᱟᱛᱷᱟ ᱠᱟᱹᱴᱤᱡ ᱞᱟᱹᱭ ᱧᱚᱜ ᱵᱤᱱ᱾ ᱟᱫᱚ ᱱᱚᱣᱟ ᱫᱚ ᱟᱹᱞᱤᱧᱟᱜ ᱞᱟᱹᱭ ᱢᱟ ᱵᱟᱝ ᱠᱟᱱᱟ, ᱜᱩᱨᱩ ᱜᱚᱢᱠᱮ ᱡᱟᱦᱟᱸᱭ ᱚᱞ ᱛᱚᱞ ᱟᱠᱟᱫ ᱦᱤᱛᱟᱹᱞ ᱨᱮ, ᱚᱱᱟ ᱜᱮᱞᱤᱧ ᱞᱟᱹᱭᱟ᱾ ᱚᱱᱟᱨᱮ ᱱᱚᱣᱟᱭ ᱚᱞ ᱟᱠᱟᱫᱼᱟ, ᱢᱟᱱᱮ ᱯᱤᱞᱪᱩ ᱛᱤᱠᱤᱱ ᱡᱤᱣᱤ ᱨᱮᱭᱟᱜ ᱫᱩᱜ ᱫᱚᱦᱚ ᱧᱟᱢᱚᱜ ᱦᱚᱨ ᱠᱤᱱ ᱟᱫ ᱮᱱᱟ᱾ ᱩᱱ ᱡᱚᱦᱚᱜ ᱟᱫᱚ ᱩᱱᱤ ᱞᱟᱹᱭᱟᱫ ᱠᱤᱱᱟᱹ, ᱛᱤᱢᱤᱱ ᱫᱤᱱ ᱪᱚ ᱱᱟᱯᱟᱭ ᱛᱮᱜᱮ ᱯᱟᱨᱚᱢ ᱪᱟᱞᱟᱣᱮᱱ, ᱤᱱᱟᱹ ᱛᱟᱭᱚᱢ ᱯᱤᱞᱪᱩ ᱛᱤᱠᱤᱱ ᱵᱚᱛᱚᱨ ᱦᱮᱡ ᱟᱫ ᱠᱤᱱ, ᱦᱤᱥᱠᱤᱫ ᱡᱟᱱᱣᱟ ᱠᱚ ᱩᱱᱠᱤᱱ ᱠᱚ ᱧᱮᱞ ᱮᱴᱟᱜ ᱠᱮᱫ ᱠᱤᱱ, ᱢᱟᱲᱟᱝ ᱞᱮᱠᱟ ᱫᱚ ᱩᱱᱠᱤᱱ ᱫᱚ ᱵᱟᱠᱚ ᱵᱮᱥᱟᱫ ᱠᱤᱱ, ᱩᱱᱠᱩ ᱦᱤᱥᱠᱤᱫ ᱡᱟᱱᱣᱟ ᱥᱟᱞᱟᱜ ᱠᱤᱱ ᱛᱟᱦᱮᱸᱭᱟ ᱛᱟᱦᱮᱸᱫ᱾ ᱟᱪᱪᱷᱟ, ᱛᱤᱱ ᱡᱚᱦᱚᱜ ᱱᱟᱦᱟᱜ ᱢᱟᱱᱮ ᱫᱩᱠ ᱵᱤᱯᱚᱫ ᱱᱟᱦᱟᱜ ᱠᱤᱱ ᱧᱟᱢ ᱠᱮᱭᱟ, ᱩᱱ ᱡᱚᱦᱚᱜ ᱱᱟᱦᱟᱜ ᱫᱷᱚᱨᱚᱢ ᱫᱚᱠᱤᱱ ᱯᱟᱸᱡᱟᱭᱮᱫᱼᱟ᱾ ᱦᱳᱭ, ᱩᱱ ᱡᱚᱦᱚᱜ ᱠᱤᱱ ᱯᱟᱸᱡᱟᱭᱟ᱾ ᱟᱪᱪᱷᱟ᱾ ᱦᱳᱭ, ᱟᱫᱚ ᱚᱱᱟ ᱠᱟᱛᱷᱟ ᱜᱮ ᱱᱟᱦᱟᱜ ᱚᱸᱰᱮ ᱚᱞ ᱟᱠᱟᱱᱟ᱾ ᱦᱤᱥᱠᱤᱫ ᱡᱟᱱᱣᱟ ᱠᱚ ᱩᱱᱠᱤᱱ ᱠᱚ ᱧᱮᱞ ᱮᱴᱟᱜ ᱠᱮᱫ ᱠᱤᱱ, ᱢᱟᱲᱟᱝ ᱞᱮᱠᱟ ᱫᱚ ᱩᱱᱠᱤᱱ ᱫᱚ ᱵᱟᱠᱚ ᱵᱮᱥᱟᱫ ᱠᱤᱱ᱾ ᱠᱩᱲᱤ ᱯᱤᱞᱪᱩ ᱦᱤᱱᱟᱹᱜ ᱛᱮ ᱯᱮᱨᱮᱡ ᱦᱚᱲᱢᱚᱭᱮᱱ, ᱚᱠᱟ ᱨᱮᱠᱤᱱ ᱛᱟᱦᱮᱱ ᱩᱱᱠᱤᱱ ᱫᱤᱥᱟᱹ ᱠᱤᱱ ᱟᱫ ᱮᱱ᱾ ᱟᱫᱚ ᱫᱤᱥᱟᱹ ᱚᱠᱚᱭ ᱮᱢᱟᱱ ᱠᱤᱱᱟ, ᱚᱱᱟ ᱞᱮᱠᱟᱛᱮ ᱱᱟᱦᱟᱜ ᱩᱱᱠᱤᱱ ᱫᱷᱚᱨᱢᱚ ᱴᱷᱮᱱ ᱠᱤᱱ ᱨᱟᱜ ᱠᱮᱫ, ᱟᱪᱪᱷᱟ᱾ ᱫᱤᱥᱟᱹ ᱟᱹᱞᱤᱧ ᱢᱮ, ᱟᱵᱟ ᱫᱚᱦᱚ ᱧᱟᱢᱚᱜ ᱦᱚᱨ᱾ ᱯᱤᱞᱪᱩ ᱛᱤᱠᱤᱱ ᱚᱱᱠᱟ ᱟᱢ ᱠᱤᱱ ᱨᱟᱜ ᱱᱮᱦᱚᱨᱟᱫ ᱢᱮ᱾ ᱛᱚ ᱫᱷᱚᱨᱢᱚ ᱚᱱᱟᱭ ᱫᱤᱥᱟᱹ ᱟᱫ ᱠᱤᱱᱟ, ᱥᱟᱨᱛᱮ ᱥᱟᱹᱜᱩᱱ ᱧᱟᱢ ᱵᱤᱱ ᱫᱩᱞᱟᱹᱲ ᱫᱚᱦᱚ ᱧᱟᱢᱚᱜ ᱦᱚᱨ᱾ ᱚᱱᱟ ᱱᱟᱦᱟᱜ ᱮ ᱢᱮᱛᱟ ᱠᱤᱱ ᱠᱟᱱᱟ᱾ ᱯᱤᱞᱪᱩ ᱛᱤᱠᱤᱱ ᱱᱟᱦᱟᱜ ᱠᱤᱱ ᱨᱟᱜ ᱦᱚᱢᱚᱨ ᱠᱮᱜᱼᱟ ᱚᱠᱚᱭ ᱴᱷᱮᱱ ᱱᱟᱦᱟᱜ? ᱚᱠᱚᱭ ᱴᱷᱮᱱ? ᱫᱷᱚᱨᱢᱚ ᱴᱷᱮᱱ, ᱫᱷᱚᱨᱢᱚ ᱟᱪᱪᱷᱟ, ᱴᱷᱮᱱ᱾ ᱫᱷᱚᱨᱢᱚ ᱴᱷᱮᱱ᱾ ᱦᱳᱭ, ᱫᱷᱚᱨᱢᱚ ᱴᱷᱮᱱ ᱩᱱᱠᱤᱱ ᱠᱤᱱ ᱨᱟᱜ ᱱᱮᱦᱚᱨ ᱠᱮᱜᱼᱟ᱾ ᱢᱟᱱᱮ ᱱᱟᱯᱟᱭ ᱛᱟᱦᱮᱱ ᱦᱚᱨ ᱱᱟᱦᱟᱜ ᱠᱤᱱ ᱠᱚᱭ ᱠᱟᱱᱟ᱾ ᱠᱮᱫᱮᱭᱟ, ᱦᱳᱭ᱾ ᱠᱷᱚᱡᱽ ᱠᱮᱫᱮᱭᱟ᱾ ᱦᱳᱭ, ᱚᱱᱟ ᱠᱤᱱ ᱠᱷᱚᱡᱽ ᱠᱮᱫᱮᱭᱟ᱾ ᱟᱫᱚ ᱩᱱᱤ ᱚᱱᱟᱭ ᱞᱟᱹᱭ ᱟᱹᱠᱤᱱ ᱠᱟᱱᱟ, ᱢᱟᱱᱮ ᱥᱟᱨᱛᱮ ᱥᱟᱹᱜᱩᱱ ᱧᱟᱢ ᱵᱤᱱ ᱫᱩᱞᱟᱹᱲ ᱫᱚᱦᱚ ᱧᱟᱢᱚᱜ ᱦᱚᱨ, ᱚᱱᱟᱭ ᱞᱟᱹᱭᱟᱫ ᱠᱤᱱᱟ᱾ ᱦᱤᱦᱤᱲᱤ ᱨᱮ ᱠᱟᱹᱯᱤ ᱢᱮᱱᱟᱜ, ᱩᱜᱽᱞᱤ ᱦᱚᱸ ᱢᱮᱱᱟᱜ, ᱚᱱᱟᱛᱮ ᱟᱜᱼᱥᱟᱨ ᱵᱮᱱᱟᱣ ᱵᱤᱱ, ᱟᱫᱚ ᱛᱮᱨᱟᱝ ᱵᱤᱱ, ᱚᱠᱟ ᱨᱮᱜᱮ ᱥᱟᱨ ᱛᱟᱹᱵᱤᱱ ᱵᱤᱫ ᱛᱮ ᱧᱩᱨᱩᱜ ᱠᱟᱱ, ᱫᱚᱦᱚ ᱧᱟᱢᱚᱜ ᱦᱚᱨ ᱫᱚ ᱟᱹᱵᱤᱱ ᱚᱸᱰᱮ ᱵᱤᱱ ᱧᱟᱢᱟ᱾ ᱚᱱᱠᱟ ᱠᱟᱹᱢᱤ ᱵᱤᱱ ᱫᱩᱞᱟᱹᱲ, ᱤᱧ ᱦᱚᱧ ᱧᱮᱞ ᱵᱤᱱᱟ, ᱵᱤᱱ ᱠᱟᱹᱢᱤ ᱛᱮ ᱟᱡ ᱛᱮᱫᱚ ᱪᱮᱫ ᱦᱚᱸ ᱵᱟᱝ ᱦᱩᱭᱩᱜ᱾ ᱮᱱᱠᱷᱟᱱ ᱯᱤᱞᱪᱩ ᱛᱤᱠᱤᱱ ᱦᱚᱸ ᱚᱸᱰᱮ ᱠᱤᱱ ᱨᱟᱜ ᱠᱮᱜᱼᱟ, ᱠᱟᱹᱢᱤ ᱩᱛᱟᱹᱨ ᱟᱹᱞᱤᱧ ᱟᱵᱟ, ᱫᱮ ᱛᱷᱩᱢ ᱟᱹᱞᱤᱧ ᱢᱮ᱾ ᱟᱵᱟ ᱨᱮᱭᱟᱜ ᱠᱟᱛᱷᱟ ᱦᱩᱭᱩᱜ ᱠᱟᱱᱟ ᱟᱭᱳ ᱵᱟᱵᱟ ᱡᱚᱲᱟᱣ ᱠᱟᱛᱮ ᱨᱚᱲ, ᱚᱱᱟ ᱠᱟᱱᱟ ᱟᱵᱟ ᱫᱚ ᱱᱟᱦᱟᱜ᱾ ᱚᱱᱟᱛᱮ ᱩᱱᱤ ᱵᱟᱱᱟᱨ, ᱵᱟᱵᱟ ᱦᱚᱸ ᱟᱭᱳ ᱦᱚᱸ ᱵᱟᱱᱟᱨᱟᱜ ᱮ ᱠᱟᱹᱢᱤᱭᱮᱫᱼᱟ ᱛᱚ ᱫᱷᱚᱨᱢᱚ, ᱦᱮᱸ᱾ ᱚᱱᱟᱛᱮ ᱟᱵᱟ ᱠᱤᱱ ᱢᱮᱛᱟᱭ ᱠᱟᱱᱟ᱾ ᱦᱳᱭ᱾ ᱟᱫᱚ ᱚᱱᱠᱟᱛᱮ ᱛᱟᱭᱚᱢ ᱩᱱᱠᱤᱱ ᱡᱟᱦᱟᱸ ᱞᱮᱠᱟᱭ ᱞᱟᱹᱭᱟᱫ ᱠᱤᱱᱟ ᱫᱷᱚᱨᱢᱚ, ᱚᱱᱠᱟ ᱞᱮᱠᱟ ᱠᱤᱱ ᱠᱟᱹᱢᱤ ᱠᱮᱜᱼᱟ᱾ ᱟᱫᱚ ᱚᱱᱟ ᱯᱚᱨᱮ ᱩᱱᱠᱤᱱ ᱫᱚ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱦᱚᱸ ᱦᱤᱦᱤᱲᱤ ᱨᱮ ᱟᱜᱼᱥᱟᱨ ᱠᱟᱹᱯᱤ ᱧᱟᱧᱟᱢ ᱠᱤᱱ ᱫᱩᱨᱮᱱ, ᱩᱱᱠᱤᱱ ᱦᱤᱦᱤᱲᱤ ᱪᱮᱛᱟᱱ ᱠᱤᱱ ᱴᱩᱸᱰᱟᱹᱝ ᱨᱟᱠᱟᱵ ᱮᱱ, ᱦᱟᱦᱟᱲᱟ ᱜᱮ ᱩᱜᱽᱞᱤ ᱟᱨ ᱠᱟᱹᱯᱤ ᱠᱤᱱ ᱧᱟᱢ ᱠᱮᱫ᱾ ᱟᱢ ᱜᱚᱰ ᱟᱛᱮ ᱠᱚᱲᱟ ᱯᱤᱞᱪᱩ ᱩᱜᱽᱞᱤ ᱟᱨ ᱠᱟᱹᱯᱤ ᱠᱤᱱ ᱦᱟᱞᱟᱝ ᱨᱟᱠᱟᱵ ᱠᱮᱫ᱾ ᱚᱠᱟ ᱞᱮᱠᱟ ᱛᱮᱠᱷᱟᱱ ᱚᱱᱟ ᱠᱟᱹᱯᱤ ᱟᱨ ᱩᱜᱽᱞᱤ ᱪᱚᱞ ᱜᱟᱱᱚᱜᱼᱟ, ᱩᱱᱠᱤᱱ ᱚᱱᱟ ᱠᱤᱱ ᱫᱷᱤ ᱠᱮᱫ, ᱫᱷᱤ ᱢᱟᱱᱮ ᱵᱩᱫᱷᱤᱭᱮᱫᱼᱟ ᱠᱤᱱ᱾ ᱪᱮᱫ ᱞᱮᱠᱟᱛᱮ ᱱᱚᱣᱟ ᱟᱜᱼᱥᱟᱨ ᱱᱟᱦᱟᱜ ᱞᱟᱝ ᱛᱩᱧ ᱫᱟᱲᱮᱭᱟᱜᱼᱟ? ᱛᱩᱧ ᱫᱟᱲᱮᱭᱟᱜᱼᱟ᱾ ᱟᱫᱚ ᱚᱱᱟ ᱵᱩᱫᱷᱤ ᱟᱡ ᱜᱮ ᱮᱢᱟᱫ ᱠᱤᱱᱟᱭ᱾ ᱚᱱᱟ ᱠᱤᱱ ᱫᱷᱤ, ᱚᱠᱟ ᱞᱮᱠᱟᱛᱮ ᱠᱷᱟᱱ ᱚᱱᱟ ᱠᱟᱹᱯᱤ ᱟᱨ ᱩᱜᱽᱞᱤ ᱪᱚᱞ ᱜᱟᱱᱚᱜᱼᱟ, ᱩᱱᱠᱤᱱ ᱚᱱᱟ ᱠᱤᱱ ᱤᱫᱤ᱾ ᱟᱢᱜᱮᱢ ᱫᱤᱥᱟᱹᱭᱮᱫ ᱠᱤᱱᱟ, ᱟᱫᱚ ᱚᱱᱟ ᱞᱮᱠᱟᱛᱮ ᱠᱚᱲᱟ ᱯᱤᱞᱪᱩ ᱠᱟᱹᱯᱤ ᱛᱮᱫ ᱮ ᱨᱟᱱᱚᱢ ᱢᱟᱲᱟᱝ ᱠᱮᱫ, ᱚᱱᱟᱛᱮ ᱩᱱᱤ ᱫᱚ ᱟᱨᱦᱚᱸ ᱢᱟᱫ ᱮ ᱢᱟᱜ ᱦᱮᱲ ᱠᱮᱫ᱾ ᱚᱱᱟ ᱢᱟᱫ ᱛᱮ ᱵᱮᱱᱟᱣ ᱜᱟᱱ ᱠᱮᱫ ᱟᱜ ᱟᱨ ᱩᱜᱽᱞᱤ ᱥᱟᱨ, ᱚᱱᱟ ᱟᱜ ᱥᱟᱨ ᱠᱚᱦᱚᱸ ᱟᱹᱰᱤ ᱡᱩᱛ ᱜᱮ ᱵᱮᱱᱟᱣ᱾ ᱨᱟᱹᱥᱠᱟᱹ ᱥᱮᱞᱮᱫ ᱯᱤᱞᱪᱩ ᱛᱟᱹᱠᱤᱱ ᱟᱢ ᱠᱤᱱ ᱜᱚᱰᱟᱫ ᱢᱮ᱾ ᱥᱮᱨᱢᱟ ᱪᱮᱛᱟᱱ ᱠᱷᱚᱱ ᱟᱢ ᱦᱚᱸ ᱟᱲᱟᱝ ᱮᱢ ᱟᱸᱡᱚᱢ ᱠᱮᱫ, ᱛᱷᱩᱢᱟᱱ ᱵᱤᱱ ᱫᱩᱞᱟᱹᱲ ᱠᱤᱱ ᱱᱤᱛ ᱫᱚ ᱥᱟᱨ ᱛᱮᱞᱟᱝ ᱛᱟᱹᱵᱤᱱ᱾ ᱚᱠᱟ ᱨᱮᱜᱮ ᱥᱟᱨ ᱛᱟᱹᱵᱤᱱ ᱵᱤᱫ ᱛᱮ ᱧᱩᱨᱩᱜ ᱠᱟᱱ, ᱥᱟᱨ ᱡᱚᱦᱟᱨ ᱟᱛᱮ ᱚᱸᱰᱮ ᱤᱧ ᱦᱚᱦᱚᱣᱟᱹᱧ ᱢᱮ᱾ ᱟᱢᱟᱜ ᱟᱲᱟᱝ ᱟᱸᱡᱚᱢ ᱠᱟᱛᱮ ᱯᱤᱞᱪᱩ ᱛᱟᱹᱠᱤᱱ ᱦᱚᱸ ᱟᱢ ᱜᱚᱰ ᱟᱛᱮ ᱜᱮ ᱟᱫᱚ ᱥᱟᱨ ᱠᱤᱱ ᱛᱮᱨᱟᱝ ᱠᱮᱫ᱾ ᱫᱷᱚᱨᱢᱚ ᱱᱟᱦᱟᱜ ᱚᱱᱟ ᱠᱟᱛᱷᱟ ᱫᱚᱭ ᱢᱮᱛᱟ ᱠᱤᱱ ᱠᱟᱱᱟ ᱡᱮ ᱵᱟᱝ, ᱟᱜ ᱥᱟᱨ ᱵᱮᱱᱟᱣ ᱠᱟᱛᱮ ᱱᱟᱦᱟᱜ ᱛᱮᱨᱟᱝ ᱵᱤᱱ᱾ ᱛᱮᱨᱟᱝ ᱵᱤᱱ᱾ ᱦᱮᱸ᱾ ᱚᱠᱟ ᱨᱮᱜᱮ ᱥᱟᱨ ᱛᱟᱹᱵᱤᱱ ᱵᱤᱫ ᱛᱮ ᱧᱩᱨᱩᱜᱼᱟ, ᱥᱟᱨ ᱡᱚᱦᱟᱨ ᱟᱛᱮ ᱚᱸᱰᱮ ᱤᱧ ᱦᱚᱦᱚᱣᱟᱹᱧ ᱵᱤᱱ᱾ ᱫᱷᱚᱨᱢᱚ ᱱᱟᱦᱟᱜ ᱮ ᱢᱮᱱᱮᱜᱼᱟ᱾ ᱫᱷᱚᱨᱢᱚᱭ ᱢᱮᱱᱮᱜᱼᱟ, ᱦᱳᱭ᱾ ᱟᱢᱟᱜ ᱟᱲᱟᱝ ᱟᱸᱡᱚᱢ ᱠᱟᱛᱮ ᱟᱫᱚ ᱠᱚᱲᱟ ᱯᱤᱞᱪᱩ ᱫᱚ, ᱠᱚᱲᱟ ᱱᱟᱦᱟᱜ, ᱡᱟᱦᱟᱸ ᱠᱚᱲᱟ ᱯᱤᱞᱪᱩ ᱵᱚ ᱢᱮᱛᱟᱭ ᱠᱟᱱᱟ᱾ ᱦᱳᱭ᱾ ᱦᱳᱭ, ᱟᱢ ᱡᱚᱦᱟᱨ ᱟᱛᱮ ᱜᱮ ᱟᱫᱚ ᱥᱟᱨᱮ ᱛᱮᱨᱟᱝ ᱠᱮᱫ᱾ ᱛᱮᱨᱟᱝ ᱛᱮᱨᱟᱝ ᱛᱮ ᱩᱱᱠᱤᱱ ᱦᱤᱦᱤᱲᱤ ᱪᱚᱴ ᱠᱷᱚᱱ ᱯᱤᱯᱤᱲᱤ ᱠᱤᱱ ᱟᱬᱜᱚᱭᱮᱱ, ᱥᱟᱨ ᱠᱤᱱ ᱛᱮᱨᱟᱝ ᱠᱮᱫ᱾ ᱟᱢᱜᱮᱢ ᱚᱝ ᱜᱚᱫᱟᱫ ᱟᱫᱚ ᱥᱟᱨ ᱫᱚ ᱵᱤᱫ ᱧᱩᱨᱮᱱ, ᱢᱟᱱᱮ ᱫᱷᱚᱨᱢᱚᱭ ᱚᱝ ᱟᱱᱟ ᱱᱟᱦᱟᱜ᱾ ᱥᱟᱨ ᱫᱚ ᱵᱤᱫ ᱧᱩᱨᱮᱱ, ᱥᱟᱨᱟᱣᱱᱟ ᱵᱤᱨ ᱛᱟᱞᱟᱨᱮ ᱥᱟᱨᱡᱚᱢ ᱵᱩᱴᱟᱹ ᱨᱮ, ᱥᱟᱨ ᱫᱚ ᱵᱤᱫ ᱛᱮ ᱧᱩᱨᱮᱱᱟ᱾ ᱦᱮᱸ, ᱥᱟᱨ ᱧᱮᱞᱛᱮ ᱯᱤᱞᱪᱩ ᱛᱟᱹᱠᱤᱱ ᱚᱸᱰᱮ ᱠᱤᱱ ᱦᱮᱡ ᱮᱱᱟ, ᱥᱟᱨ ᱡᱚᱦᱟᱨ ᱟᱛᱮ ᱟᱫᱚ ᱫᱷᱚᱨᱢᱚ ᱠᱤᱱ ᱦᱚᱦᱚᱣᱟᱫᱮᱭᱟ ᱚᱸᱰᱮ᱾ ᱟᱫᱚ ᱫᱷᱚᱨᱢᱚ ᱦᱚᱸ ᱵᱟᱹᱱᱰᱩ ᱛᱟᱞᱟᱛᱮ ᱦᱮᱡ ᱮᱱᱟᱭ᱾ ᱥᱟᱨ ᱫᱚ ᱱᱟᱦᱟᱜ ᱚᱠᱟᱨᱮ ᱧᱩᱨ ᱮᱱᱟ? ᱥᱟᱹᱨᱤ ᱥᱟᱨᱡᱚᱢ ᱫᱟᱨᱮ ᱵᱩᱴᱟᱹ ᱨᱮ᱾ ᱟᱪᱪᱷᱟ᱾ ᱦᱳᱭ᱾ ᱥᱟᱨ ᱡᱚᱦᱟᱨ ᱟᱛᱮ ᱵᱤᱱ ᱢᱮᱱ ᱠᱟᱛᱮ ᱟᱢ ᱦᱚᱸ ᱵᱟᱹᱱᱰᱩ ᱛᱟᱞᱟᱛᱮ ᱯᱤᱞᱪᱩ ᱛᱟᱹᱠᱤᱱ ᱥᱟᱢᱟᱝ ᱨᱮᱢ ᱚᱯᱮᱞ ᱦᱮᱡ ᱜᱚᱫ ᱮᱱ᱾ ᱯᱤᱞᱪᱩ ᱛᱟᱹᱠᱤᱱ ᱥᱟᱢᱟᱝ ᱨᱮ ᱚᱯᱮᱞ ᱦᱮᱡ ᱜᱚᱫ ᱮᱱᱟᱭ᱾ ᱦᱮᱸ᱾ ᱟᱫᱚ ᱯᱤᱞᱪᱩ ᱛᱟᱹᱠᱤᱱ ᱟᱢ ᱥᱮᱫ ᱠᱤᱱ ᱠᱚᱭᱚᱜ ᱨᱟᱠᱟᱵ ᱠᱮᱫ, ᱢᱟᱱᱮ ᱫᱷᱚᱨᱢᱚ ᱥᱮᱫ ᱠᱤᱱ ᱠᱚᱭᱚᱜ ᱨᱟᱠᱟᱵ ᱠᱮᱫ᱾ ᱦᱮᱸ᱾ ᱯᱤᱞᱪᱩ ᱛᱟᱹᱠᱤᱱ ᱟᱢ ᱥᱮᱫ ᱠᱤᱱ ᱠᱚᱭᱚᱜ ᱨᱟᱠᱟᱵ ᱠᱮᱫ᱾ ᱡᱩᱡᱩᱞᱟᱝ ᱜᱮ ᱜᱚᱱᱚᱲᱦᱮᱫ ᱜᱮ ᱟᱢ ᱠᱤᱱ ᱧᱮᱞ ᱠᱮᱫ ᱢᱮ᱾ ᱵᱟᱵᱟ ᱞᱮᱠᱟ ᱟᱭᱳ ᱞᱮᱠᱟ ᱮᱛᱚᱢ ᱠᱚᱧᱮ ᱛᱮ, ᱦᱚᱱ ᱠᱚ ᱞᱮᱠᱟ ᱢᱚᱬᱮ ᱠᱚ ᱟᱨ ᱛᱩᱨᱩᱭ ᱠᱚ ᱥᱟᱶᱛᱮ᱾ ᱯᱤᱞᱪᱩ ᱛᱟᱹᱠᱤᱱ ᱨᱩᱢᱩᱞ ᱛᱮᱠᱤᱱ ᱠᱚᱭᱚᱜ ᱦᱟᱹᱯᱤ ᱠᱮᱫ, ᱪᱷᱟᱱᱚᱜ ᱧᱮᱞᱚᱜ ᱛᱩᱞᱩᱡ ᱟᱢ ᱫᱚ ᱟᱲᱟᱝ ᱮᱢ ᱮᱢ ᱠᱮᱫ᱾ ᱜᱟᱱ ᱟᱠᱟᱫ ᱜᱮᱭᱟ ᱵᱤᱱ ᱫᱩᱞᱟᱹᱲ ᱱᱚᱰᱮ ᱡᱟᱦᱮᱨ ᱵᱤᱱ, ᱱᱚᱣᱟ ᱩᱢᱩᱞ ᱨᱮ ᱛᱟᱦᱮᱱ ᱵᱤᱱ, ᱫᱚᱦᱚ ᱵᱤᱱ ᱧᱟᱢᱟ, ᱡᱤᱣᱤ ᱨᱮᱭᱟᱜ ᱫᱚᱦᱚ ᱱᱟᱦᱟᱜ, ᱫᱚᱦᱚ ᱵᱤᱱ ᱧᱟᱢᱟ᱾ ᱟᱨ ᱚᱱᱠᱟ ᱢᱮᱱᱟᱛᱮ ᱟᱫᱚ ᱟᱢ ᱫᱚᱢ ᱪᱷᱟᱱᱮᱱ, ᱯᱤᱞᱪᱩ ᱛᱟᱹᱠᱤᱱ ᱟᱢᱟᱜ ᱞᱟᱹᱭ ᱠᱤᱱ ᱩᱲᱩᱜ ᱟᱹᱪᱩᱨ ᱠᱮᱫ, ᱩᱭᱦᱟᱹᱨ ᱟᱹᱪᱩᱨ ᱠᱮᱫᱼᱟ ᱠᱤᱱ᱾ ᱯᱤᱞᱪᱩ ᱛᱟᱹᱠᱤᱱ ᱟᱢᱟᱜ ᱞᱟᱹᱭ ᱠᱤᱱ ᱩᱲᱩᱜ ᱟᱹᱪᱩᱨ ᱠᱮᱫ, ᱩᱱᱠᱤᱱ ᱚᱱᱟ ᱠᱚᱨᱮ ᱠᱷᱚᱱ ᱠᱤᱱ ᱵᱟᱰᱟᱭ ᱤᱫᱤ ᱠᱮᱫ, ᱫᱚᱦᱚ ᱧᱟᱢᱚᱜ ᱦᱚᱨ ᱫᱚ ᱫᱷᱚᱨᱚᱢ ᱟᱨ ᱟᱢ ᱫᱚ ᱫᱷᱚᱨᱢᱚ᱾ ᱟᱢ ᱢᱟᱢᱟ ᱞᱟᱹᱜᱤᱫ ᱛᱮᱜᱮ ᱢᱟᱹᱱᱢᱤ ᱡᱚᱱᱚᱢ ᱫᱚ, ᱱᱤᱨᱟᱹᱭ ᱛᱮ ᱛᱟᱦᱮᱸ ᱞᱟᱹᱜᱤᱫ ᱜᱮ ᱫᱷᱚᱨᱚᱢ ᱢᱟᱱᱟᱣ ᱫᱚ᱾ ᱱᱚᱰᱮ ᱜᱮᱞᱟᱝ ᱚᱲᱟᱜ ᱡᱚᱝᱟ, ᱚᱱᱠᱟ ᱢᱮᱱᱟᱛᱮ ᱯᱤᱞᱪᱩ ᱛᱟᱹᱠᱤᱱ ᱟᱭᱛᱟᱱ ᱦᱚᱸᱠᱤᱱ ᱧᱮᱞ ᱠᱮᱫ ᱨᱟᱹᱥᱠᱟᱹ ᱜᱮ᱾ ᱫᱟᱨᱮ ᱨᱮ ᱡᱚ ᱠᱚ ᱚᱸᱰᱮ ᱡᱚ ᱯᱮᱨᱮᱡ ᱟᱠᱟᱱ, ᱡᱷᱟᱹᱨᱤ ᱫᱟᱜ ᱦᱚᱸ ᱚᱱᱟ ᱥᱩᱨ ᱛᱮ ᱞᱤᱸᱡᱤ ᱪᱟᱞᱟᱜ ᱠᱟᱱ᱾ ᱦᱳᱭ, ᱞᱤᱸᱡᱤ ᱤᱫᱤᱜ ᱠᱟᱱ᱾ ᱫᱷᱤᱨᱤ ᱚᱲᱟᱜ ᱠᱚᱦᱚᱸ ᱚᱸᱰᱮ ᱛᱤᱨᱩᱵ ᱜᱟᱱ ᱟᱠᱟᱱ, ᱛᱟᱦᱮᱸ ᱡᱚᱝ ᱞᱟᱹᱜᱤᱫ ᱛᱮᱦᱚᱸ ᱟᱹᱰᱤ ᱡᱩᱛ ᱟᱠᱟᱱ᱾ ᱯᱤᱞᱪᱩ ᱛᱟᱹᱠᱤᱱ, ᱫᱷᱤᱨᱤ ᱚᱲᱟᱜ ᱠᱚ ᱚᱸᱰᱮ ᱛᱤᱨᱩᱵ ᱜᱟᱱ ᱟᱠᱟᱱ᱾ ᱯᱤᱞᱪᱩ ᱛᱟᱹᱠᱤᱱ ᱫᱷᱤᱨᱤ ᱨᱮᱠᱤᱱ ᱚᱲᱟᱜ ᱫᱩᱣᱟᱹᱨ ᱠᱮᱫ᱾ ᱫᱷᱚᱨᱚᱢ ᱥᱟᱹᱜᱩᱱ ᱥᱟᱨ ᱫᱚ ᱚᱸᱰᱮ ᱵᱤᱫ ᱜᱮ ᱛᱟᱦᱮᱸ, ᱫᱤᱱᱟᱹᱢ ᱥᱮᱛᱟᱜ ᱩᱱᱠᱤᱱ ᱚᱸᱰᱮ ᱟᱢᱠᱤᱱ ᱜᱚᱰᱟᱜ ᱢᱮ᱾ ᱟᱵᱚᱣᱟᱜ ᱡᱟᱦᱟᱸ ᱟᱜᱼᱥᱟᱨ ᱠᱟᱱᱟ, ᱦᱳᱭ᱾ ᱠᱟᱹᱯᱤ ᱠᱚ ᱠᱟᱱᱟ, ᱚᱱᱟ ᱫᱚ ᱫᱷᱚᱨᱚᱢ ᱨᱮᱭᱟᱜ ᱠᱟᱱᱟ, ᱟᱵᱚᱣᱟᱜ ᱫᱚ ᱵᱟᱝ ᱠᱟᱱᱟ, ᱢᱟᱹᱱᱢᱤᱭᱟᱜ ᱵᱮᱱᱟᱣᱟᱜ ᱫᱚ ᱵᱟᱝ ᱠᱟᱱᱟ᱾ ᱮᱱᱠᱷᱟᱱ ᱚᱱᱮ ᱚᱸᱰᱮ ᱠᱷᱚᱱ ᱱᱟᱦᱟᱜ ᱚᱱᱟ ᱫᱷᱚᱨᱚᱢ ᱫᱚ ᱧᱟᱢ ᱮᱱᱟ᱾ ᱚᱱᱮ ᱚᱸᱰᱮ ᱠᱷᱚᱱ ᱛᱟᱭᱚᱢ ᱫᱚ ᱥᱟᱹᱨᱤ ᱥᱟᱨᱡᱚᱢ ᱵᱩᱴᱟᱹ ᱨᱮ ᱱᱮᱛᱟᱨ ᱦᱚᱸ ᱚᱸᱰᱮ ᱜᱮᱵᱚ ᱵᱚᱸᱜᱟᱭᱮᱫᱼᱟ, ᱚᱸᱰᱮ ᱜᱮᱵᱚ ᱥᱮᱵᱟᱭᱮᱫᱼᱟ᱾ ᱦᱳᱭ᱾ ᱱᱚᱣᱟ ᱠᱚ ᱠᱟᱛᱷᱟ ᱫᱚ ᱚᱠᱟ ᱯᱚᱛᱚᱵ ᱯᱩᱛᱷᱤ ᱠᱚᱨᱮ ᱚᱞ ᱟᱠᱟᱱᱟ? ᱦᱤᱛᱟᱹᱞ᱾ ᱜᱩᱨᱩ ᱜᱚᱢᱠᱮ ᱚᱞ ᱟᱠᱟᱫ ᱮ ᱦᱤᱛᱟᱹᱞ ᱯᱩᱛᱷᱤ ᱨᱮ ᱢᱮᱱᱟᱜᱼᱟ ᱱᱟᱦᱟᱜ᱾ ᱟᱨ ᱚᱱᱟ ᱨᱮᱱᱟᱜ ᱡᱟᱦᱟᱸ ᱥᱮᱵᱟ ᱫᱮᱵᱟ ᱢᱮᱱᱟᱜᱼᱟ, ᱚᱱᱟ ᱫᱚ ᱵᱟᱠᱷᱮᱬ ᱨᱮ ᱢᱮᱱᱟᱜᱼᱟ᱾ ᱟᱪᱪᱷᱟ, ᱪᱮᱫ ᱞᱮᱠᱟ ᱱᱟᱦᱟᱜ ᱵᱚ ᱥᱮᱵᱟ ᱫᱮᱵᱟ ᱠᱤᱱᱟ, ᱥᱮᱨᱣᱟ ᱡᱟᱦᱟᱸ ᱠᱚ ᱢᱮᱛᱟᱜ ᱠᱟᱱᱟ? ᱦᱳᱭ, ᱥᱮᱨᱣᱟ ᱱᱟᱦᱟᱜ, ᱦᱳᱭ᱾ ᱥᱮᱨᱣᱟ ᱜᱮ ᱥᱮᱵᱟ ᱠᱟᱱᱟ ᱱᱟᱦᱟᱜ᱾ ᱥᱮᱵᱟ ᱠᱟᱱᱟ᱾ ᱦᱳᱭ, ᱟᱫᱚ ᱚᱱᱟ ᱫᱚ ᱢᱟᱱᱮ ᱵᱟᱠᱷᱮᱬ ᱧᱮᱞ ᱞᱮᱠᱷᱟᱱ ᱜᱮ ᱱᱟᱦᱟᱜ ᱚᱱᱟ ᱵᱟᱲᱟᱭ ᱧᱟᱢᱚᱜᱼᱟ᱾ ᱡᱟᱦᱟᱸ ᱛᱤᱱᱟᱹᱜ ᱵᱟᱝ ᱵᱟᱲᱟᱭᱚᱜᱼᱟ, ᱚᱱᱟ ᱫᱚ ᱱᱚᱝᱠᱟ ᱜᱮ ᱱᱟᱦᱟᱜ ᱟᱞᱮ ᱡᱟᱦᱟᱸ ᱱᱚᱣᱟ ᱪᱮᱛᱟᱱ ᱨᱮᱞᱮ ᱛᱟᱲᱟᱢ ᱟᱠᱟᱫᱼᱟ, ᱟᱞᱮ ᱯᱮ ᱠᱩᱞᱤ ᱞᱮᱠᱷᱟᱱ ᱦᱚᱸᱞᱮ ᱵᱩᱡᱷᱟᱹᱣ ᱫᱟᱲᱮᱭᱟᱯᱮᱭᱟ᱾ ᱛᱚᱵᱮ ᱟᱹᱰᱤ ᱟᱹᱰᱤ ᱥᱟᱨᱦᱟᱣ᱾ ᱡᱟᱦᱟᱸᱭ ᱠᱚ ᱱᱚᱜᱼᱚ ᱱᱚᱣᱟ ᱫᱷᱚᱨᱚᱢ ᱤᱫᱤ ᱠᱟᱛᱮ ᱠᱩᱠᱞᱤ ᱛᱟᱦᱮᱸ ᱠᱟᱱᱟ, ᱛᱮᱦᱮᱧ ᱠᱤᱱ ᱞᱟᱹᱭ ᱠᱮᱜᱼᱟ ᱡᱮ ᱫᱷᱚᱨᱚᱢ ᱪᱮᱫ ᱞᱮᱠᱟᱛᱮ ᱥᱤᱨᱡᱚᱱ ᱮᱱᱟ, ᱚᱠᱟ ᱠᱷᱚᱱ ᱵᱚ ᱢᱟᱱᱟᱣ ᱟᱹᱜᱩᱭᱮᱫᱼᱟ, ᱟᱨ ᱱᱚᱣᱟ ᱠᱚ ᱠᱟᱛᱷᱟ ᱚᱠᱟᱨᱮ ᱚᱞ ᱵᱩᱴᱟᱹ ᱟᱠᱟᱱᱟ, ᱚᱱᱟ ᱠᱟᱛᱷᱟ ᱦᱚᱸᱠᱤᱱ ᱞᱟᱹᱭ ᱠᱮᱜᱼᱟ᱾ ᱦᱤᱛᱟᱹᱞ ᱠᱚ ᱯᱟᱲᱦᱟᱣ ᱛᱟᱵᱚᱱ ᱯᱮ, ᱵᱟᱠᱷᱮᱬ ᱠᱚ ᱯᱟᱲᱦᱟᱣ ᱛᱟᱵᱚᱱ ᱯᱮ, ᱚᱸᱰᱮ ᱠᱷᱚᱱ ᱯᱮ ᱧᱟᱢ ᱫᱟᱲᱮᱭᱟᱜᱼᱟ᱾ ᱢᱟ